ᱯᱟᱵᱽᱞᱤᱠ ᱟᱲᱟᱝ ᱤᱭᱩᱴᱩᱵᱽ ᱪᱮᱱᱮᱞ ᱨᱮ ᱡᱚᱛᱚ ᱫᱤᱥᱚᱢ ᱯᱮᱲᱟ ᱠᱚ ᱤᱧ ᱯᱟᱦᱴᱟ ᱠᱷᱚᱱ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱫᱚ ᱥᱩᱨᱩ ᱠᱷᱚᱱ ᱟᱱᱛ ᱦᱟᱹᱵᱤᱡ ᱧᱮᱞ ᱛᱟᱵᱚᱱ ᱯᱮ᱾ ᱟᱹᱰᱤ ᱠᱷᱟᱥ ᱦᱩᱭᱩᱜ ᱣᱟᱞᱟ ᱢᱮᱱᱟᱜᱼᱟ, ᱚᱱᱟ ᱤᱭᱟᱹᱛᱮ ᱟᱯᱮ ᱵᱤᱱᱟᱹ ᱥᱠᱤᱯ ᱛᱮ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱱᱮᱛᱟᱨ ᱥᱳᱥᱟᱞ ᱢᱤᱰᱤᱭᱟ ᱨᱮ ᱟᱹᱰᱤ ᱛᱮᱫ ᱜᱮ ᱚᱞᱪᱤᱠᱤ ᱵᱟᱠᱷᱨᱟ ᱵᱷᱟᱭᱨᱟᱞᱚᱜ ᱠᱟᱱᱟ᱾ ᱟᱨ ᱱᱚᱣᱟ ᱚᱞᱪᱤᱠᱤ ᱨᱮᱭᱟᱜ ᱵᱤᱵᱟᱫ ᱫᱚ SP college ᱨᱮᱱ ᱯᱨᱚᱯᱷᱮᱥᱚᱨ ᱦᱚᱛᱮ ᱛᱮ ᱮᱦᱚᱵ ᱞᱮᱱᱟ᱾ ᱩᱱᱠᱩ ᱚᱞᱪᱤᱠᱤ ᱨᱮᱭᱟᱜ ᱠᱚ ᱵᱤᱨᱳᱫᱷ ᱞᱮᱫᱟ᱾ SP college ᱢᱚᱛᱞᱚᱵ ᱥᱟᱱᱛᱷᱟᱞ ᱯᱟᱨᱜᱟᱱᱟ ᱫᱩᱢᱠᱟ ᱨᱮ ᱱᱚᱣᱟ ᱠᱚᱞᱮᱡᱽ ᱫᱚ ᱢᱮᱱᱟᱜᱼᱟ᱾ ᱱᱚᱣᱟ ᱵᱷᱤᱰᱤᱭᱳ ᱡᱟᱦᱟᱸᱭ ᱯᱮ ᱧᱮᱞᱮᱫ ᱛᱟᱵᱚᱱ ᱠᱷᱟᱱ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱠᱟᱛᱷᱟ ᱟᱜᱮ ᱥᱮᱫ ᱤᱧ ᱵᱟᱲᱦᱟᱣ ᱮᱫᱟ᱾ ᱢᱮᱱ ᱨᱮᱭᱟᱜ ᱢᱚᱛᱞᱚᱵ ᱫᱚ ᱠᱟᱱᱟ, ᱱᱤᱛᱚᱜ ᱥᱳᱥᱟᱞ ᱢᱤᱰᱤᱭᱟ ᱨᱮ ᱚᱠᱟ ᱵᱤᱨᱳᱫᱷ ᱧᱮᱞᱚᱜ ᱠᱟᱱᱟ ᱚᱞᱪᱤᱠᱤ ᱨᱮᱭᱟᱜ, ᱱᱚᱣᱟ ᱫᱚ ᱥᱟᱱᱛᱷᱟᱞ ᱯᱟᱨᱜᱟᱱᱟ ᱨᱮᱜᱮ ᱡᱟᱫᱟ ᱵᱤᱨᱳᱫᱷ ᱦᱩᱭᱩᱜ ᱠᱟᱱᱟ᱾ ᱟᱨ ᱥᱟᱱᱛᱷᱟᱞ ᱯᱟᱨᱜᱟᱱᱟ ᱨᱮᱦᱚᱸ ᱟᱹᱰᱤ ᱠᱚᱢ ᱦᱚᱲ, 1% ᱦᱚᱲ ᱠᱚ ᱵᱤᱨᱳᱫᱷ ᱫᱟ᱾ ᱟᱨ ᱵᱟᱹᱠᱤ ᱫᱚ ᱮᱠᱮᱱ ᱥᱟᱱᱛᱷᱟᱞ ᱯᱟᱨᱜᱟᱱᱟ ᱨᱮᱫᱚ ᱚᱞᱪᱤᱠᱤ ᱠᱚ ᱥᱟᱯᱳᱨᱴᱟᱜ ᱠᱟᱱᱟ, ᱚᱞᱪᱤᱠᱤ ᱠᱚ ᱠᱩᱥᱤᱭᱟᱜ ᱠᱟᱱᱟ, ᱚᱞᱪᱤᱠᱤ ᱛᱮ ᱚᱞᱚᱜ ᱯᱟᱲᱦᱟᱜ ᱠᱚ ᱧᱟᱢ ᱠᱟᱱᱟ᱾ ᱱᱤᱛ ᱦᱤᱡᱽᱞᱟ ᱢᱮᱞᱟ ᱨᱮ ᱚᱞᱪᱤᱠᱤ ᱛᱮ ᱵᱮᱱᱟᱨ ᱪᱷᱟᱯᱟ ᱦᱚᱪᱚ ᱨᱮᱭᱟᱜ ᱥᱚᱨᱠᱟᱨ ᱴᱷᱮᱱ ᱠᱚ ᱢᱟᱝ ᱠᱚ ᱫᱚᱦᱚ ᱟᱠᱟᱫᱼᱟ᱾ ᱚᱸᱰᱮᱱᱤᱡ ᱡᱚ ᱞᱳᱠᱟᱞ ᱵᱤᱫᱷᱟᱭᱚᱠ ᱠᱟᱱᱟᱭ ᱫᱩᱢᱠᱟ ᱨᱮᱱ, ᱵᱟᱥᱚᱱᱛ ᱥᱚᱨᱮᱱ, ᱩᱱᱤ ᱴᱷᱮᱱ ᱢᱟᱝ ᱠᱚ ᱫᱚᱦᱚ ᱟᱠᱟᱫᱼᱟ᱾ ᱚᱠᱟ 21 ᱯᱷᱮᱵᱽᱨᱩᱣᱟᱨᱤ 2025 ᱠᱷᱚᱱ ᱨᱟᱡᱽᱠᱤ ᱡᱚᱱᱡᱟᱛᱤ ᱦᱤᱡᱽᱞᱟ ᱢᱮᱞᱟ ᱚᱠᱟ ᱮᱦᱚᱵᱚᱜ ᱠᱟᱱ, ᱚᱱᱟ ᱦᱤᱡᱽᱞᱟ ᱢᱮᱞᱟ ᱨᱮᱦᱚᱸ ᱚᱞ ᱪᱤᱠᱤ ᱛᱮ ᱵᱮᱱᱟᱨ ᱪᱷᱟᱯᱟᱜ ᱢᱟ, ᱱᱚᱣᱟ ᱨᱮᱭᱟᱜ ᱫᱟᱹᱵᱤ ᱠᱚ ᱫᱚᱦᱚ ᱟᱠᱟᱫᱼᱟ ᱦᱤᱡᱽᱞᱟ ᱟᱛᱳ ᱨᱮᱱ ᱡᱩᱣᱟᱹᱱ ᱠᱚᱲᱟ ᱠᱚ, ᱚᱸᱰᱮᱱ ᱠᱚ ᱟᱛᱳ ᱨᱮᱱ ᱦᱚᱲ ᱱᱚᱣᱟ ᱢᱟᱝ ᱠᱚ ᱫᱚᱦᱚ ᱟᱠᱟᱫᱼᱟ ᱡᱮ ᱱᱮᱥ ᱫᱚ ᱦᱤᱡᱽᱞᱟ ᱢᱮᱞᱟ ᱨᱮᱦᱚᱸ ᱚᱞ ᱪᱤᱠᱤ ᱛᱮ ᱵᱮᱱᱟᱨ ᱪᱷᱟᱯᱟᱜ ᱢᱟ᱾ ᱚᱱᱟ ᱤᱭᱟᱹᱛᱮ ᱱᱚᱣᱟ ᱵᱟᱰᱟᱭᱚᱜ ᱠᱟᱱᱟ, ᱥᱟᱱᱛᱷᱟᱞ ᱯᱟᱨᱜᱟᱱᱟ ᱨᱮ ᱟᱹᱰᱤ ᱡᱟᱹᱥᱛᱤ ᱦᱚᱲ ᱚᱞᱪᱤᱠᱤ ᱠᱚ ᱱᱤᱛᱚᱜ ᱠᱚ ᱜᱚᱲᱚᱣᱟᱜ ᱠᱟᱱᱟ ᱥᱮᱠᱚ ᱥᱟᱯᱳᱨᱴ ᱮᱫᱟ᱾ ᱱᱚᱣᱟ ᱫᱚ ᱟᱹᱰᱤ ᱵᱷᱟᱜᱮ ᱥᱟᱸᱫᱮᱥ ᱠᱟᱱᱟ᱾ ᱡᱟᱦᱟᱸᱭ ᱚᱞᱪᱤᱠᱤ ᱠᱚ ᱵᱤᱨᱳᱫᱷ ᱫᱟ, ᱩᱱᱟᱹᱜ ᱜᱮ ᱚᱞᱪᱤᱠᱤ ᱥᱟᱯᱳᱨᱴ ᱣᱟᱞᱟ ᱠᱚ ᱵᱟᱲᱦᱟᱜ ᱠᱟᱱᱟ᱾ ᱟᱨ ᱯᱩᱨᱟᱹ ᱥᱟᱱᱛᱷᱟᱞ ᱯᱟᱨᱜᱟᱱᱟ ᱱᱤᱛᱚᱜ ᱚᱞᱪᱤᱠᱤ ᱨᱮᱭᱟᱜ ᱟᱹᱰᱤ ᱟᱭᱢᱟ ᱦᱚᱲ ᱱᱚᱣᱟ ᱥᱟᱯᱳᱨᱴ ᱨᱮᱠᱚ ᱩᱛᱨᱟᱹᱣ ᱟᱠᱟᱱᱟ᱾ ᱚᱱᱟ ᱤᱭᱟᱹᱛᱤᱧ ᱢᱮᱱᱟ ᱵᱚᱭᱦᱟ ᱠᱚ, ᱱᱤᱛᱚᱜ ᱚᱠᱟ ᱚᱞᱪᱤᱠᱤ ᱨᱮᱭᱟᱜ ᱵᱤᱵᱟᱫ ᱥᱟᱱᱛᱷᱟᱞ ᱯᱟᱨᱜᱟᱱᱟ ᱠᱷᱚᱱ ᱮᱦᱚᱵ ᱟᱠᱟᱱ, ᱱᱚᱣᱟ ᱵᱤᱵᱟᱫ ᱫᱚ ᱚᱱᱟᱥ SP college ᱨᱮᱱ ᱠᱩᱪᱷᱮᱠ ᱯᱨᱚᱯᱷᱮᱥᱚᱨ ᱠᱚ ᱦᱚᱛᱮᱛᱮ ᱦᱩᱭ ᱞᱮᱱᱟ᱾ ᱟᱨ ᱱᱚᱣᱟ ᱨᱮᱭᱟᱜ ᱡᱮ ᱯᱤᱠᱟᱯ ᱮ ᱥᱟᱵ ᱠᱮᱫᱟ, ᱡᱮ ᱯᱩᱨᱟᱹ ᱵᱷᱟᱨᱚᱛ ᱫᱤᱥᱚᱢ ᱨᱮᱱ ᱥᱟᱱᱛᱷᱟᱞ ᱠᱚ ᱨᱟᱹᱜᱤᱭᱮᱱᱟ, ᱨᱟᱸᱜᱟᱣᱱᱟ ᱠᱚ᱾ ᱚᱞᱪᱤᱠᱤ ᱯᱩᱨᱟᱹ ᱵᱷᱟᱨᱚᱛ ᱫᱤᱥᱚᱢ ᱨᱮ ᱱᱚᱣᱟ ᱯᱨᱚᱪᱟᱨ ᱟᱠᱟᱱᱟ ᱟᱨ ᱯᱩᱨᱟᱹ ᱵᱷᱟᱨᱚᱛ ᱫᱤᱥᱚᱢ ᱨᱮᱱ ᱦᱚᱲ ᱱᱚᱣᱟ ᱠᱚ ᱫᱩᱞᱟᱹᱲ ᱫᱟ, ᱠᱩᱥᱤᱭᱟᱜ ᱠᱟᱱᱟ ᱠᱚ᱾ ᱟᱨ ᱡᱷᱟᱲᱠᱷᱚᱸᱰ ᱥᱚᱨᱠᱟᱨ ᱦᱚᱸ 1 ᱠᱞᱟᱥ ᱠᱷᱚᱱ 5 ᱠᱞᱟᱥ ᱨᱮᱭᱟᱜ ᱠᱤᱛᱟᱹᱵ ᱚᱞᱪᱤᱠᱤ ᱛᱮ ᱪᱷᱟᱯᱟᱭ ᱨᱮᱭᱟᱜ ᱮ ᱱᱤᱨᱱᱚᱭ ᱮ ᱦᱟᱛᱟᱣ ᱟᱠᱟᱫᱼᱟ᱾ ᱢᱮᱱᱠᱷᱟᱱ ᱱᱩᱠᱩ ᱚᱞᱪᱤᱠᱤ ᱡᱟᱦᱟᱸᱭ ᱜᱟᱸᱰᱟᱨ ᱠᱟᱱᱟ ᱠᱚ, ᱱᱩᱠᱩ ᱠᱟᱨᱚᱱ ᱛᱮ ᱪᱷᱟᱯᱟ ᱨᱮ ᱛᱷᱚᱲᱟ ᱵᱤᱞᱚᱢ ᱦᱩᱭ ᱟᱠᱟᱱᱟ᱾ ᱢᱮᱱᱠᱷᱟᱱ ᱚᱞᱪᱤᱠᱤ ᱨᱮᱭᱟᱜ ᱠᱤᱛᱟᱹᱵ ᱚᱠᱟ ᱱᱤᱛᱚᱜ ᱯᱩᱨᱟᱹ ᱡᱷᱟᱲᱠᱷᱚᱸᱰ ᱨᱮ ᱰᱤᱢᱟᱱᱰ ᱢᱮᱱᱟᱜᱼᱟ, 1 ᱠᱞᱟᱥ ᱠᱷᱚᱱ 5 ᱠᱞᱟᱥ ᱨᱮᱱ ᱥᱟᱱᱛᱷᱟᱞ ᱜᱤᱫᱽᱨᱟᱹ ᱥᱮ ᱜᱤᱫᱽᱨᱟᱹ ᱠᱚ ᱞᱟᱹᱜᱤᱫ ᱱᱚᱣᱟ ᱠᱤᱛᱟᱹᱵ ᱫᱚ ᱥᱚᱨᱠᱟᱨ ᱪᱷᱟᱯᱟᱭᱮ ᱢᱮᱱ ᱟᱠᱟᱫᱼᱟ᱾ ᱟᱨ ᱱᱚᱣᱟ ᱠᱤᱛᱟᱹᱵ ᱫᱚ ᱪᱷᱟᱯᱟᱜ ᱜᱮᱭᱟ, ᱵᱚᱦᱩᱛ ᱡᱚᱞᱫ ᱪᱷᱟᱯᱟᱜᱼᱟ ᱚᱞᱪᱤᱠᱤ ᱛᱮ᱾ ᱡᱮᱢᱚᱱ ᱥᱟᱱᱛᱷᱟᱞ ᱜᱤᱫᱽᱨᱟᱹ ᱡᱟᱦᱟᱸ ᱟᱹᱫᱤᱵᱟᱹᱥᱤ ᱜᱤᱫᱽᱨᱟᱹ ᱠᱟᱱᱟ ᱠᱚ, ᱩᱱᱠᱩ ᱟᱠᱚᱣᱟᱜ ᱡᱟᱱᱟᱢ ᱯᱟᱹᱨᱥᱤ ᱛᱮ ᱠᱚ ᱥᱮᱬᱟ ᱫᱟᱲᱮᱭᱟᱜ, ᱚᱞ ᱯᱟᱲᱦᱟᱣ ᱫᱟᱲᱮᱭᱟᱜ, ᱱᱚᱣᱟ ᱥᱚᱨᱠᱟᱨᱟᱜ ᱯᱚᱱᱛᱷᱟ ᱢᱮᱱᱟᱜᱼᱟ᱾ ᱟᱨ ᱱᱟᱭᱤ ᱥᱤᱠᱪᱷᱟ ᱱᱤᱛᱤ ᱨᱮᱦᱚᱸ ᱱᱚᱣᱟ ᱯᱨᱟᱣᱫᱷᱟᱱ ᱢᱮᱱᱟᱜᱼᱟ ᱡᱮ 1 ᱠᱞᱟᱥ ᱠᱷᱚᱱ 5 ᱠᱞᱟᱥ ᱦᱟᱹᱵᱤᱡ ᱨᱮᱱ ᱜᱤᱫᱽᱨᱟᱹ ᱫᱚ ᱟᱭᱟᱜ ᱢᱟᱛᱨᱤ ᱵᱷᱟᱥᱟ, ᱭᱟᱱᱤ ᱠᱤ ᱟᱭᱟᱜ ᱢᱟᱫᱟᱨ ᱴᱟᱝ ᱛᱮ ᱩᱱᱤ ᱯᱟᱲᱦᱟᱣ ᱨᱮᱭᱟᱜ ᱵᱮᱵᱚᱥᱛᱷᱟ ᱢᱮᱱᱟᱜᱼᱟ᱾ ᱟᱨ ᱚᱱᱟ ᱤᱭᱟᱹᱛᱮ ᱥᱚᱨᱠᱟᱨᱟᱜ ᱫᱟᱭᱤᱛᱛᱚ ᱠᱟᱱᱟ ᱡᱮ 1 ᱠᱞᱟᱥ ᱠᱷᱚᱱ 5 ᱠᱞᱟᱥ ᱨᱮᱱ ᱜᱤᱫᱽᱨᱟᱹ ᱞᱟᱹᱜᱤᱫ ᱫᱚ ᱟᱭᱟᱜ ᱢᱟᱛᱨᱤ ᱵᱷᱟᱥᱟ ᱛᱮ, ᱜᱤᱫᱽᱨᱟᱹᱣᱟᱜ ᱢᱟᱛᱨᱤ ᱵᱷᱟᱥᱟ ᱛᱮ ᱠᱤᱛᱟᱹᱵ ᱩᱯᱞᱚᱵᱫᱷᱚᱜ ᱡᱮᱢᱚᱱ, ᱟᱨ ᱟᱯᱱᱟᱨᱟᱜ ᱢᱟᱛᱨᱤ ᱵᱷᱟᱥᱟ ᱛᱮ ᱩᱱᱠᱩ ᱠᱚ ᱥᱤᱠᱪᱷᱟ ᱠᱚ ᱧᱟᱢ᱾ ᱟᱨ ᱱᱩᱠᱩ ᱡᱮ ᱚᱞᱪᱤᱠᱤ ᱜᱟᱸᱰᱟᱨ ᱢᱮᱱᱟᱜ ᱠᱚᱣᱟ, ᱱᱩᱠᱩ ᱫᱚ ᱱᱚᱣᱟ ᱚᱞᱪᱤᱠᱤ ᱨᱮᱭᱟᱜ ᱠᱤᱛᱟᱹᱵ ᱡᱷᱟᱲᱠᱷᱚᱸᱰ ᱨᱮ ᱟᱞᱚ ᱥᱮᱴᱮᱨᱚᱜ ᱢᱟ, ᱱᱚᱣᱟ ᱨᱮᱠᱚ ᱞᱟᱜᱟᱣ ᱠᱟᱱᱟ᱾ ᱟᱫᱚ ᱱᱩᱠᱩ ᱫᱚ ᱢᱤᱫᱴᱮᱱ ᱥᱚᱢᱟᱡᱽ ᱜᱟᱸᱰᱟᱨ ᱠᱟᱱ ᱜᱮᱭᱟ ᱠᱚ᱾ ᱟᱨ ᱱᱩᱠᱩ ᱫᱚ ᱮᱴᱟᱜ ᱫᱚ ᱪᱮᱫ ᱵᱚᱱ ᱢᱮᱱ ᱫᱟᱲᱮᱭᱟᱜᱼᱟ? ᱱᱩᱠᱩ ᱫᱚᱠᱚ ᱥᱚᱢᱟᱡᱽ ᱜᱟᱸᱰᱟᱨ ᱠᱟᱱᱟ᱾ ᱥᱟᱱᱛᱷᱟᱞ ᱥᱚᱢᱟᱡᱽ ᱚᱠᱟ ᱞᱮᱠᱟᱛᱮ ᱛᱟᱭᱱᱚᱢ ᱥᱮᱫ ᱪᱟᱞᱟᱜ, ᱚᱱᱟ ᱨᱮᱠᱚ ᱞᱟᱜᱟᱣ ᱠᱟᱱᱟ᱾ ᱛᱚ ᱟᱨᱮ ᱵᱷᱟᱭ, ᱟᱯᱮ ᱵᱟᱯᱮ ᱠᱩᱥᱤᱭᱟᱜ ᱠᱟᱱᱟ, ᱟᱯᱮ ᱨᱮᱱ ᱜᱤᱫᱽᱨᱟᱹ ᱚᱞᱪᱤᱠᱤ ᱛᱮ ᱟᱞᱚᱯᱮ ᱯᱟᱲᱦᱟᱣ ᱦᱚᱪᱚ ᱠᱚᱣᱟ ᱵᱷᱟᱭ᱾ ᱟᱯᱮ ᱫᱚ ᱡᱟᱦᱟᱸᱴᱟᱜ ᱪᱤᱠᱤ ᱛᱮ ᱟᱯᱮ ᱨᱮᱱ ᱜᱤᱫᱽᱨᱟᱹ ᱯᱮ ᱯᱟᱲᱦᱟᱣ ᱦᱚᱪᱚ ᱠᱚ, ᱚᱱᱟ ᱞᱟᱹᱜᱤᱫ ᱫᱚ ᱟᱯᱮ ᱫᱚᱯᱮ ᱯᱷᱨᱤ ᱜᱮᱭᱟ᱾ ᱢᱮᱱᱠᱷᱟᱱ ᱡᱟᱦᱟᱸᱭ ᱥᱟᱱᱛᱷᱟᱞ ᱜᱤᱫᱽᱨᱟᱹ, ᱡᱟᱦᱟᱸᱭ ᱥᱟᱸᱜᱮ ᱥᱟᱱᱛᱷᱟᱞ ᱜᱤᱫᱽᱨᱟᱹ, ᱡᱟᱦᱟᱸᱭ ᱟᱭᱟᱜ ᱢᱟᱛᱨᱤ ᱵᱷᱟᱥᱟ ᱛᱮ ᱯᱟᱲᱦᱟᱜ ᱧᱟᱢ ᱠᱟᱱᱟ, ᱩᱱᱤ ᱜᱤᱫᱽᱨᱟᱹ ᱫᱚ ᱟᱢ ᱫᱚ ᱵᱟᱢ ᱨᱚᱠᱟᱣ ᱫᱟᱲᱮᱭᱟᱭᱟ᱾ ᱟᱨ ᱡᱩᱫᱤ ᱯᱮ ᱡᱟᱸᱜᱮ ᱫᱟᱨᱟᱢᱟ, ᱛᱚᱵᱮ ᱫᱚ ᱟᱹᱰᱤ ᱢᱟᱨᱟᱝ ᱡᱷᱚᱜᱽᱲᱟ ᱯᱟᱭᱫᱟᱜᱼᱟ ᱟᱨ ᱟᱭ ᱢᱟᱨᱟᱝ ᱦᱩᱞᱥᱟᱹᱭ ᱦᱩᱭ ᱫᱟᱲᱮᱭᱟᱜᱼᱟ᱾ ᱚᱞᱪᱤᱠᱤ ᱨᱚᱠᱟᱣ ᱣᱟᱞᱟ ᱫᱚ ᱟᱯᱮ ᱫᱚ ᱚᱠᱚᱭ ᱠᱟᱱᱟ ᱯᱮᱭᱟ? ᱦᱮᱸ? ᱱᱤᱛ ᱦᱟᱹᱵᱤᱡ ᱟᱯᱮ ᱫᱚ ᱚᱞᱪᱤᱠᱤ ᱨᱮᱱ ᱫᱩᱥᱢᱟᱹᱱ, ᱚᱞᱪᱤᱠᱤ ᱨᱮᱭᱟᱜ ᱜᱟᱹᱞᱛᱤ ᱥᱮᱸᱫᱽᱨᱟ ᱨᱮᱜᱮ ᱢᱮᱱᱟᱜ ᱯᱮᱭᱟ᱾ ᱟᱯᱮ ᱨᱳᱢᱟᱱ ᱛᱮ ᱯᱟᱲᱦᱟᱜ ᱯᱮ, ᱫᱮᱣᱱᱟᱜᱽᱨᱤ ᱛᱮ ᱯᱟᱲᱦᱟᱜ ᱯᱮ, ᱟᱯᱮ ᱫᱚ ᱚᱠᱚᱭ ᱨᱚᱠᱟᱣ ᱟᱠᱟᱫ ᱯᱮᱭᱟ? ᱢᱮᱱᱠᱷᱟᱱ ᱡᱟᱦᱟᱸᱭ ᱜᱤᱫᱽᱨᱟᱹ ᱚᱞ ᱪᱤᱠᱤ ᱛᱮ ᱯᱟᱲᱦᱟᱜ ᱮ ᱧᱟᱢ ᱠᱟᱱᱟ, ᱩᱱᱤ ᱫᱚ ᱟᱢ ᱨᱚᱠᱟᱣᱤᱡ ᱫᱚᱢ ᱚᱠᱚᱭ ᱠᱟᱱᱟ? ᱟᱞᱮ ᱵᱟᱝ ᱪᱚᱞᱮ ᱵᱤᱨᱳᱫᱷᱮᱫ ᱠᱟᱱ ᱫᱮᱣᱱᱟᱜᱽᱨᱤ ᱨᱮᱭᱟᱜ᱾ ᱯᱟᱲᱦᱟᱜ ᱯᱮ ᱥᱮ ᱫᱮᱣᱱᱟᱜᱽᱨᱤ ᱛᱮ, ᱚᱠᱚᱭ ᱟᱯᱮ ᱫᱚ ᱢᱟᱱᱟᱣ ᱟᱠᱟᱫ ᱯᱮᱭᱟ? ᱢᱮᱱᱠᱷᱟᱱ ᱚᱞ ᱪᱤᱠᱤ ᱨᱮ ᱪᱮᱫᱟᱜ ᱯᱮ ᱵᱤᱨᱳᱫᱷ ᱫᱟ? ᱟᱯᱮ ᱫᱚ ᱚᱞ ᱪᱤᱠᱤ ᱵᱤᱨᱳᱫᱷ ᱵᱟᱞᱟ ᱫᱚᱯᱮ ᱚᱠᱚᱭ ᱠᱟᱱᱟ ᱭᱟ? ᱦᱮᱸ? ᱵᱟᱯᱮ ᱠᱩᱥᱤᱭᱟᱜ ᱠᱟᱱᱟ, ᱠᱳᱭ ᱵᱟᱛ ᱵᱟᱹᱱᱩᱜᱼᱟ᱾ ᱟᱯᱮ ᱞᱟᱹᱜᱤᱫ ᱱᱚᱣᱟ ᱫᱚ ᱥᱟᱭᱮᱱᱴᱤᱯᱷᱤᱠ ᱵᱟᱹᱱᱩᱜᱼᱟ᱾ ᱟᱯᱮᱭᱟᱜ ᱚᱠᱟᱴᱟᱜ ᱯᱮ ᱵᱩᱡᱷᱟᱹᱣ ᱠᱮᱫᱟ ᱥᱟᱭᱮᱱᱴᱤᱯᱷᱤᱠ, ᱚᱱᱟᱛᱮ ᱯᱟᱲᱦᱟᱜ ᱯᱮ᱾ ᱢᱮᱱᱠᱷᱟᱱ ᱚᱞ ᱪᱤᱠᱤ ᱨᱮᱱ ᱫᱩᱥᱢᱚᱱ ᱪᱮᱫᱟᱜ ᱯᱮ ᱵᱮᱱᱟᱜ ᱠᱟᱱᱟ? ᱡᱟᱦᱟᱸᱭ ᱦᱚᱲ, ᱡᱟᱦᱟᱸᱭ ᱥᱚᱢᱟᱡᱽ ᱟᱭᱟᱜ ᱢᱟᱛᱨᱤ ᱵᱷᱟᱥᱟ ᱛᱮ, ᱟᱭᱟᱜ ᱜᱚ ᱯᱟᱹᱨᱥᱤ ᱛᱮ ᱞᱟᱦᱟᱜ ᱮ ᱧᱟᱢ ᱠᱟᱱᱟ, ᱟᱢ ᱩᱱᱤ ᱨᱚᱠᱟᱣᱤᱡ ᱫᱚᱢ ᱚᱠᱚᱭ ᱠᱟᱱᱟ? ᱵᱟᱯᱮ ᱨᱚᱠᱟᱣ ᱫᱟᱲᱮᱭᱟᱜᱼᱟ ᱚᱞ ᱪᱤᱠᱤ ᱫᱚ᱾ ᱚᱞ ᱪᱤᱠᱤ ᱫᱚ ᱞᱟᱹᱜᱩᱜ ᱜᱮᱭᱟ᱾ ᱡᱷᱟᱲᱠᱷᱚᱸᱰ ᱨᱮᱭᱟᱜ ᱛᱤᱱᱟᱹᱜ ᱯᱨᱚᱢᱚᱱᱰᱚᱞ ᱢᱮᱱᱟᱜᱼᱟ ᱥᱮ ᱵᱟᱝ, ᱡᱚᱛᱚ ᱯᱨᱚᱢᱚᱱᱰᱚᱞ ᱨᱮ ᱚᱞ ᱪᱤᱠᱤ ᱠᱚ ᱠᱩᱥᱤᱭᱟᱜ ᱠᱟᱱᱟ᱾ ᱥᱤᱨᱯ ᱫᱩᱢᱠᱟ ᱡᱮᱞᱟ, ᱥᱟᱱᱛᱷᱟᱞ ᱯᱟᱨᱜᱟᱱᱟ ᱨᱮᱭᱟᱜ ᱫᱩᱢᱠᱟ ᱡᱮᱞᱟ ᱨᱮᱭᱟᱜ ᱡᱮ ᱮᱥᱯᱤ ᱠᱚᱞᱮᱡᱽ ᱢᱮᱱᱟᱜ, ᱚᱸᱰᱮ ᱞᱮᱠᱷᱟᱴᱟᱜ ᱦᱚᱲ ᱠᱚ ᱵᱤᱨᱳᱫᱷ ᱮᱫᱟ ᱫᱩᱢᱠᱟ ᱨᱮᱦᱚᱸ᱾ ᱟᱫᱚ ᱫᱩᱢᱠᱟ ᱨᱮ ᱚᱞ ᱪᱤᱠᱤ ᱨᱮᱭᱟᱜ ᱯᱩᱨᱟᱹ ᱯᱨᱚᱪᱟᱨ ᱯᱨᱚᱥᱟᱨ ᱪᱟᱞᱟᱜ ᱠᱟᱱᱟ᱾ ᱦᱮᱸ? ᱮᱱᱦᱚᱸ ᱯᱮ ᱴᱷᱮᱞᱟᱜ ᱠᱟᱱᱟ ᱤᱡ ᱨᱩ ᱞᱮᱠᱟ, ᱡᱮ ᱚᱞ ᱪᱤᱠᱤ ᱣᱟᱞᱟ ᱫᱚ ᱟᱹᱰᱤ ᱠᱚᱢ ᱜᱮᱭᱟ ᱠᱚ, ᱟᱹᱰᱤ ᱠᱚᱢ ᱠᱚ ᱦᱚᱲ ᱠᱚ ᱥᱟᱯᱳᱨᱴ ᱮᱫᱟ᱾ ᱢᱮᱱ ᱫᱟᱯᱮ 2% ᱦᱚᱲ ᱚᱞ ᱪᱤᱠᱤ ᱠᱚ ᱥᱟᱯᱳᱨᱴ ᱮᱫᱟ᱾ ᱛᱤᱱᱟᱹᱜ ᱟᱯᱮ ᱡᱷᱩᱴᱷᱟ ᱟᱨᱳᱯ ᱯᱮ ᱞᱟᱜᱟᱣ ᱮᱫᱟ᱾ 2% ᱦᱚᱲ ᱠᱚ ᱥᱟᱯᱳᱨᱴ ᱮᱫᱟ᱾ ᱯᱩᱨᱟᱹ ᱥᱟᱱᱛᱷᱟᱞ ᱯᱟᱨᱜᱟᱱᱟ ᱨᱮ ᱱᱤᱛᱚᱜ ᱚᱞ ᱪᱤᱠᱤ ᱨᱮᱭᱟᱜ ᱯᱨᱚᱪᱟᱨ ᱯᱨᱚᱥᱟᱨ ᱪᱟᱞᱟᱜ ᱠᱟᱱᱟ᱾ ᱛᱤᱱᱟᱹᱜ ᱯᱮ ᱵᱤᱨᱳᱫᱷ ᱟᱠᱟᱜᱼᱟ, ᱩᱱᱟᱹᱜ ᱱᱚᱣᱟ ᱚᱞ ᱪᱤᱠᱤ ᱥᱟᱱᱛᱷᱟᱞ ᱯᱟᱨᱜᱟᱱᱟ ᱨᱮ ᱯᱷᱟᱭᱞᱟᱹᱣ ᱟᱠᱟᱱᱟ᱾ ᱱᱤᱛᱚᱜ ᱠᱚ ᱵᱩᱡᱽ ᱠᱮᱫ, ᱡᱟᱦᱟᱸᱭ ᱦᱚᱲ ᱵᱟᱝᱠᱚ ᱵᱟᱲᱟᱭ ᱠᱟᱱ ᱛᱟᱦᱮᱱᱟ ᱚᱞ ᱪᱤᱠᱤ ᱵᱟᱠᱷᱨᱟ ᱛᱮ, ᱱᱤᱛᱚᱜ ᱩᱱᱠᱩ ᱦᱚᱸᱠᱚ ᱵᱩᱡᱽ ᱠᱮᱫᱟ᱾ ᱩᱱᱠᱩ ᱠᱚ ᱵᱩᱡᱽ ᱠᱮᱫᱟ, ᱱᱩᱠᱩ ᱟᱠᱷᱮᱨ ᱱᱩᱠᱩ ᱠᱷᱟᱥ ᱦᱚᱲ, ᱱᱩᱠᱩ ᱫᱩᱥᱢᱟᱱ ᱟᱯᱮ ᱠᱚ ᱧᱮᱞ ᱩᱨᱩᱢ ᱠᱮᱫ ᱯᱮ ᱱᱤᱛ ᱢᱟ ᱚᱠᱚᱭ ᱚᱞ ᱪᱤᱠᱤ ᱠᱚ ᱵᱤᱨᱳᱫᱷ ᱫᱟ ᱟᱨ ᱪᱮᱫᱟᱜ ᱯᱮ ᱵᱤᱨᱳᱫᱷ ᱫᱟ᱾ ᱱᱤᱛ ᱫᱚ ᱤᱧ ᱫᱚ ᱚᱱᱛᱮ ᱚᱱᱟ ᱠᱟᱛᱷᱟ ᱫᱚ ᱵᱟᱹᱧ ᱨᱚᱲᱤᱧ ᱢᱮᱱᱫᱟ, ᱩᱱᱟᱹᱜ ᱟᱯᱮᱭᱟᱜ ᱵᱟᱠᱷᱨᱟ ᱛᱮ ᱰᱤᱴᱮᱞ ᱛᱮ ᱵᱟᱹᱧ ᱢᱮᱱᱫᱟ, ᱢᱮᱱᱠᱷᱟᱱ ᱠᱚ ᱵᱟᱰᱟᱭ ᱠᱮᱫᱟ ᱡᱮ ᱚᱞᱪᱤᱠᱤ ᱫᱚ ᱚᱠᱚᱭ ᱦᱚᱲᱮ ᱵᱤᱨᱳᱫᱷ ᱫᱟ ᱟᱨ ᱪᱮᱫᱟᱜ ᱮ ᱵᱤᱨᱳᱫᱷ ᱫᱟ ᱟᱨ ᱩᱱᱤᱭᱟᱜ ᱪᱮᱫ ᱱᱩᱠᱥᱟᱱ ᱢᱮᱱᱟᱜ ᱛᱟᱭᱟ, ᱚᱱᱟᱛᱮ ᱚᱞᱪᱤᱠᱤ ᱫᱚᱭ ᱵᱤᱨᱳᱫᱷ ᱫᱟ᱾ ᱱᱩᱠᱥᱟᱱ ᱡᱮ ᱟᱯᱱᱮ ᱟᱯ ᱠᱚ ᱵᱩᱡᱷᱟᱹᱣ ᱫᱟ ᱵᱚᱞᱮ ᱟᱞᱮᱭᱟᱜ ᱱᱩᱠᱥᱟᱱ ᱦᱩᱭ ᱫᱟᱲᱮᱭᱟᱜᱼᱟ, ᱚᱞᱪᱤᱠᱤ ᱦᱮᱡ ᱞᱮᱱᱠᱷᱟᱱ ᱟᱞᱮᱭᱟᱜ ᱚᱥᱛᱤᱛᱛᱚ ᱪᱟᱵᱟᱜᱼᱟ, ᱚᱱᱟ ᱛᱮᱯᱮ ᱵᱤᱨᱳᱫᱷ ᱫᱟ᱾ ᱟᱫᱚ ᱟᱭᱟᱜ ᱥᱟᱱᱛᱷᱟᱞ ᱥᱚᱢᱟᱡᱽ ᱦᱚᱸᱛᱚ ᱟᱭᱟᱜ ᱚᱥᱛᱤᱛᱛᱚ ᱵᱟᱧᱪᱟᱣ ᱜᱮᱭᱟᱭ᱾ ᱦᱮᱸ? ᱩᱱᱤ ᱛᱚ ᱵᱟᱭ ᱛᱚ ᱟᱹᱭᱠᱟᱹᱣᱟᱜᱼᱟ᱾ ᱚᱞᱪᱤᱠᱤ ᱫᱚ ᱛᱤᱥ ᱦᱚᱸ ᱵᱟᱯᱮ ᱨᱚᱠᱟᱣ ᱫᱟᱲᱮᱭᱟᱜᱼᱟ᱾ ᱟᱨ ᱚᱞᱪᱤᱠᱤ ᱫᱚ ᱞᱟᱹᱜᱩᱜ ᱜᱮᱭᱟ ᱡᱷᱟᱲᱠᱷᱚᱸᱰ ᱨᱮ᱾ ᱠᱤᱥᱤ ᱢᱟᱭ ᱠᱟ ᱞᱟᱞᱟᱜ ᱫᱟᱢ ᱵᱟᱹᱱᱩᱜᱼᱟ ᱡᱮ ᱚᱞᱪᱤᱠᱤ ᱨᱚᱠᱟᱣ ᱫᱟᱲᱮᱭᱟᱜᱼᱟ᱾ ᱚᱱᱟ ᱤᱭᱟᱹᱛᱮᱧ ᱢᱮᱛᱟ ᱯᱮᱭᱟ ᱵᱚᱭᱦᱟ, ᱚᱞᱪᱤᱠᱤ ᱵᱤᱨᱳᱫᱷ ᱵᱟᱹᱜᱤ ᱠᱟᱛᱮ ᱵᱚᱭᱦᱟ ᱵᱚᱭᱦᱟ ᱞᱮᱠᱟ ᱵᱚᱱ ᱛᱟᱦᱮᱱ ᱢᱟ᱾ ᱟᱨ ᱚᱞᱪᱤᱠᱤ ᱡᱚᱛᱚ ᱦᱚᱲ ᱵᱚᱱ ᱥᱟᱯᱳᱨᱴ ᱢᱟ ᱵᱚᱭᱦᱟ᱾ ᱟᱵᱚᱣᱟᱜ ᱨᱤᱞᱟᱹᱢᱟᱞᱟ ᱥᱚᱢᱟᱡᱽ ᱵᱟᱵᱚᱱ ᱨᱟᱹᱯᱩᱫᱟ, ᱵᱚᱭᱦᱟ ᱫᱚ ᱵᱮᱱᱮᱵᱟᱹᱨᱤ ᱵᱟᱵᱚᱱ ᱛᱟᱦᱮᱱᱟ᱾ ᱟᱨ ᱵᱟᱝᱠᱷᱟᱱ ᱮᱴᱟᱜ ᱡᱟᱹᱛᱤ ᱟᱵᱚ ᱠᱚ ᱞᱟᱸᱫᱟ ᱵᱚᱱᱟ, ᱟᱵᱚᱣᱟᱜ ᱥᱟᱢᱟᱡᱤᱠ ᱥᱚᱝᱜᱚᱴᱷᱚᱱ ᱨᱟᱹᱯᱩᱫᱚᱜ ᱛᱟᱵᱚᱱᱟ᱾ ᱟᱨᱮ ᱵᱷᱟᱭ, ᱚᱞᱪᱤᱠᱤ ᱨᱮᱫᱚ ᱟᱯᱮ ᱯᱮ ᱢᱮᱱᱫᱟ ᱵᱳᱭᱜᱟᱱᱤᱠ ᱜᱮᱭᱟ᱾ ᱟᱨᱮ ᱵᱷᱟᱭ, ᱵᱟᱯᱮ ᱵᱟᱲᱟᱭᱟ ᱚᱞᱪᱤᱠᱤ ᱨᱮᱭᱟᱜ ᱡᱤᱱᱤᱥ, ᱵᱟᱯᱮ ᱵᱟᱲᱟᱭ ᱠᱷᱟᱡ ᱪᱮᱫ ᱨᱮᱭᱟᱜ ᱠᱩᱨᱩᱢᱩᱴᱩᱭ ᱯᱮ᱾ ᱪᱮᱫᱟᱜ ᱱᱚᱣᱟ ᱫᱩᱥᱢᱚᱱ ᱛᱮᱯᱮ ᱵᱟᱱᱟᱜ ᱠᱟᱱᱟ ᱚᱞᱪᱤᱠᱤ ᱨᱮᱱ ᱫᱚ? ᱱᱚᱣᱟᱛᱮ ᱟᱵᱚᱣᱟᱜ ᱢᱤᱫᱴᱮᱱ ᱯᱟᱦᱪᱟᱱ ᱵᱟᱱᱟᱜᱼᱟ ᱵᱷᱟᱨᱚᱛ ᱫᱤᱥᱚᱢ ᱨᱮ᱾ ᱡᱷᱟᱲᱠᱷᱚᱸᱰ ᱟᱞᱟᱜᱽ ᱨᱟᱡᱽ ᱞᱟᱹᱜᱤᱫ ᱛᱤᱱᱟᱹᱜ ᱵᱚᱱ ᱛᱟᱯᱟᱢ ᱮᱱᱟ, ᱟᱵᱚ ᱵᱚᱱ ᱮᱠ ᱢᱚᱧᱪ ᱵᱚᱱ ᱦᱮᱡ ᱮᱱᱟ, ᱡᱚᱛᱚ ᱦᱚᱲ ᱵᱚᱱ ᱜᱚᱲᱚ ᱫᱟ, ᱛᱟᱵ ᱛᱚ ᱡᱷᱟᱲᱠᱷᱚᱸᱰ ᱨᱟᱡᱽ ᱟᱞᱟᱜᱽ ᱠᱟᱱᱟ᱾ ᱡᱩᱫᱤ ᱟᱵᱚ ᱨᱮᱵᱚᱱ ᱛᱟᱯᱟᱢ ᱠᱚᱜ ᱠᱷᱟᱡ ᱡᱷᱟᱲᱠᱷᱚᱸᱰ ᱨᱟᱡᱽ ᱟᱞᱟᱜᱽ ᱠᱚᱜᱼᱟ? ᱚᱸᱰᱮ ᱟᱯᱚᱥ ᱨᱮᱭᱟᱜ ᱵᱮᱱᱮ ᱵᱟᱹᱭᱨᱤ ᱵᱟᱹᱜᱤ ᱠᱟᱛᱮ ᱥᱟᱶᱛᱟ ᱠᱟᱹᱢᱤ ᱨᱮ ᱵᱟᱫᱷᱟ ᱵᱟᱵᱚᱱ ᱰᱟᱞᱟᱣ ᱢᱟ᱾ ᱟᱞᱚᱯᱮ ᱰᱟᱞᱟᱣᱟ ᱥᱟᱶᱛᱟ ᱠᱟᱹᱢᱤ ᱨᱮ, ᱡᱮ ᱥᱟᱶᱛᱟ ᱟᱵᱚᱣᱟᱜ ᱨᱤᱞᱟᱹᱢᱟᱞᱟ ᱥᱟᱱᱛᱷᱟᱞ ᱥᱚᱢᱟᱡᱽ ᱫᱚ ᱟᱞᱚᱯᱮ ᱨᱟᱹᱯᱩᱫ ᱛᱟᱵᱚᱱᱟ᱾ ᱚᱞ ᱪᱤᱠᱤ ᱟᱯᱱᱟᱨ ᱛᱟᱵᱚᱱ ᱯᱮ᱾ ᱟᱨ ᱡᱩᱫᱤ ᱡᱟᱦᱟᱸᱭ ᱜᱮ ᱟᱯᱮᱭᱟᱜ ᱠᱚ ᱵᱨᱮᱱ ᱠᱚ ᱣᱟᱥ ᱟᱠᱟᱫ ᱠᱷᱟᱱ, ᱛᱚᱵᱮ ᱫᱚ ᱚᱱᱟ ᱫᱚ ᱵᱟᱹᱧ ᱢᱮᱱ ᱫᱟᱲᱮᱭᱟᱜᱼᱟ ᱵᱷᱟᱭ᱾ ᱟᱯᱮ ᱚᱠᱟᱭ ᱠᱩᱥᱤᱭᱟᱯᱮ ᱠᱟᱱᱟ, ᱟᱯᱮ ᱯᱮ ᱠᱩᱥᱤᱭᱟᱜ ᱠᱟᱱᱟ, ᱚᱱᱟ ᱨᱮᱜᱮ ᱪᱟᱞᱟᱜ ᱯᱮ᱾ ᱢᱮᱱᱠᱷᱟᱱ ᱵᱤᱨᱳᱫᱷ ᱛᱮᱫ ᱫᱚ ᱟᱞᱚᱯᱮ ᱵᱤᱨᱳᱫᱷᱟ ᱚᱞᱪᱤᱠᱤ ᱨᱮᱭᱟᱜ ᱫᱚ᱾ ᱵᱟᱯᱮ ᱠᱩᱥᱤᱭᱟᱜ ᱠᱟᱱᱟ, ᱠᱳᱭ ᱵᱟᱛ ᱵᱟᱹᱱᱩᱜᱼᱟ, ᱟᱞᱚᱯᱮ ᱠᱩᱥᱤᱭᱟᱜᱼᱟ᱾ ᱢᱮᱱᱠᱷᱟᱱ ᱚᱞᱪᱤᱠᱤ ᱨᱮᱭᱟᱜ ᱵᱤᱨᱳᱫᱷ ᱨᱮᱭᱟᱜ ᱚᱫᱷᱤᱠᱟᱨ ᱦᱚᱸᱛᱚ ᱵᱟᱹᱱᱩᱜ ᱛᱟᱯᱮᱭᱟ ᱟᱯᱮᱭᱟᱜ ᱫᱚ᱾ ᱫᱮᱣᱱᱟᱜᱽᱨᱤ ᱟᱨ ᱨᱳᱢᱟᱱ ᱨᱮᱭᱟᱜ ᱵᱟᱝ ᱪᱚ ᱵᱤᱨᱳᱫᱷ ᱦᱩᱭᱩᱜ ᱠᱟᱱ, ᱚᱠᱚᱭ ᱛᱚ ᱵᱟᱠᱚ ᱵᱤᱨᱳᱫᱷᱮᱫ ᱠᱟᱱ᱾ ᱛᱚᱵᱮ ᱫᱮᱣᱱᱟᱜᱽᱨᱤ ᱟᱨ ᱨᱳᱢᱟᱱ ᱨᱮᱭᱟᱜ ᱡᱩᱫᱤ ᱵᱤᱨᱳᱫᱷ ᱵᱟᱝ ᱦᱩᱭᱩᱜ ᱠᱟᱱᱟ, ᱛᱚ ᱚᱞᱪᱤᱠᱤ ᱨᱮᱭᱟᱜ ᱵᱤᱨᱳᱫᱷ ᱪᱮᱫᱟᱜ? ᱪᱮᱫᱟᱜ ᱯᱮ ᱵᱤᱨᱳᱫᱷ ᱫᱟ ᱚᱞᱪᱤᱠᱤ ᱨᱮᱭᱟᱜ? ᱵᱟᱯᱮ ᱠᱩᱥᱤᱭᱟᱜ ᱠᱟᱱᱟ, ᱟᱯᱮ ᱞᱟᱹᱜᱤᱫ ᱫᱚ ᱥᱟᱭᱮᱱᱴᱤᱯᱷᱤᱠ ᱵᱟᱹᱱᱩᱜᱼᱟ, ᱠᱳᱭ ᱵᱟᱛ ᱵᱟᱹᱱᱩᱜᱼᱟ᱾ ᱟᱯᱮ ᱞᱟᱹᱜᱤᱫ ᱚᱠᱟᱴᱟᱜ ᱞᱤᱯᱤ ᱥᱟᱭᱮᱱᱴᱤᱯᱷᱤᱠ ᱵᱩᱡᱷᱟᱹᱜ, ᱚᱱᱟ ᱛᱮᱜᱮ ᱚᱞᱚᱜ ᱯᱟᱲᱦᱟᱜ ᱯᱮ᱾ ᱢᱮᱱᱠᱷᱟᱱ ᱤᱧ ᱢᱮᱱᱫᱟ, ᱤᱧ ᱯᱩᱨᱟᱹᱧ ᱢᱮᱱ ᱫᱟᱲᱮᱭᱟᱜ ᱠᱟᱱᱟ ᱡᱮ ᱚᱞᱪᱤᱠᱤ ᱫᱚ ᱥᱟᱭᱮᱱᱴᱤᱯᱷᱤᱠ ᱥᱠᱨᱤᱯᱴ ᱠᱟᱱᱟ᱾ ᱟᱨ ᱱᱚᱣᱟ ᱚᱞᱪᱤᱠᱤ ᱛᱮ ᱥᱟᱱᱛᱷᱟᱞᱤ ᱣᱟᱨᱰ ᱛᱤᱱᱟᱹᱜ ᱢᱮᱱᱟᱜᱼᱟ, ᱮᱠᱫᱚᱢ ᱴᱷᱟᱢ ᱴᱷᱟᱢᱮ ᱚᱞ ᱫᱟᱲᱮᱭᱟᱜᱼᱟ ᱵᱚᱭᱦᱟ᱾ ᱟᱨ ᱵᱟᱰᱟᱭ ᱛᱩᱞᱩᱡ ᱯᱮ ᱛᱷᱮᱛᱲᱟᱦᱟᱜ ᱠᱟᱱᱟ, ᱱᱚᱣᱟ ᱫᱚ ᱴᱷᱤᱠ ᱵᱟᱛ ᱵᱟᱝ ᱠᱟᱱᱟ᱾ ᱚᱞᱪᱤᱠᱤ ᱫᱚ ᱟᱵᱚ ᱥᱟᱱᱛᱷᱟᱞ ᱟᱹᱫᱤᱵᱟᱹᱥᱤ ᱞᱟᱹᱜᱤᱫ ᱢᱤᱫᱴᱮᱡ ᱩᱯᱨᱩᱢ ᱠᱟᱱᱟ᱾ ᱦᱟᱨ ᱵᱷᱟᱥᱟ ᱨᱮᱭᱟᱜ ᱟᱯᱱᱟᱨ ᱩᱯᱨᱩᱢ ᱢᱮᱱᱟᱜᱼᱟ, ᱟᱯᱱᱟᱨᱟᱜ ᱪᱤᱠᱤ ᱢᱮᱱᱟᱜᱼᱟ᱾ ᱡᱩᱫᱤ ᱥᱟᱱᱟᱢ ᱵᱷᱟᱥᱟ ᱫᱮᱣᱱᱟᱜᱽᱨᱤ ᱟᱨ ᱨᱳᱢᱟᱱ ᱛᱮᱜᱮ ᱚᱞᱚᱜ ᱠᱷᱟᱱ, ᱪᱮᱫᱟᱜ ᱞᱤᱯᱤ ᱨᱮᱭᱟᱜ ᱟᱵᱤᱥᱠᱟᱨ ᱫᱚᱦᱚ ᱠᱚᱜᱼᱟ ᱮᱴᱟᱜ ᱞᱤᱯᱤ ᱨᱮᱭᱟᱜ ᱫᱚ? ᱵᱟᱝᱜᱟᱞ ᱨᱮ ᱚᱠᱟ ᱵᱟᱝᱞᱟ ᱵᱷᱟᱥᱟ ᱢᱮᱱᱟᱜᱼᱟ, ᱡᱩᱫᱤ ᱫᱮᱣᱱᱟᱜᱽᱨᱤ ᱛᱮᱜᱮ ᱵᱟᱝᱞᱟ ᱚᱞᱚᱜ ᱠᱷᱟᱱ, ᱵᱟᱝᱞᱟ ᱞᱤᱯᱤ ᱨᱮᱭᱟᱜ ᱪᱮᱫ ᱡᱚᱨᱩᱨᱟᱛ ᱛᱟᱦᱮᱸ ᱠᱟᱱᱟ? ᱳᱲᱤᱭᱟ ᱵᱷᱟᱥᱟ ᱡᱩᱫᱤ ᱫᱮᱣᱱᱟᱜᱽᱨᱤ ᱞᱤᱯᱤ ᱛᱮᱜᱮ ᱚᱞ ᱠᱚᱜᱼᱟ, ᱛᱚᱵᱮ ᱳᱲᱤᱭᱟ ᱞᱤᱯᱤ ᱨᱮᱭᱟᱜ ᱪᱮᱫ ᱫᱚᱨᱠᱟᱨ ᱛᱟᱦᱮᱸ ᱠᱟᱱᱟ? ᱥᱟᱱᱟᱢ ᱚᱞ ᱫᱟᱲᱮ ᱠᱚᱜ ᱜᱮ ᱱᱚᱣᱟ ᱛᱮᱦᱚᱸ᱾ ᱢᱮᱱᱠᱷᱟᱱ ᱥᱟᱱᱛᱷᱟᱞᱤ ᱫᱚ ᱚᱱᱠᱟᱱ ᱵᱷᱟᱥᱟ ᱠᱟᱱᱟ, ᱡᱟᱦᱟᱸ ᱫᱚ ᱮᱴᱟᱜ ᱪᱤᱠᱤ ᱛᱮᱫᱚ ᱵᱟᱝᱜᱮ ᱚᱞ ᱫᱟᱲᱮᱭᱟᱜᱼᱟ᱾ ᱛᱤᱱᱟᱹᱜ ᱟᱵᱚ ᱟᱹᱫᱤᱵᱟᱹᱥᱤᱭᱟᱜ ᱞᱮᱝᱜᱩᱭᱮᱡᱽ ᱢᱮᱱᱟᱜᱼᱟ, ᱚᱱᱟ ᱱᱚᱣᱟ ᱚᱞᱪᱤᱠᱤ ᱛᱮ ᱡᱚᱛᱚ ᱴᱷᱟᱢ ᱴᱷᱟᱢ ᱚᱞ ᱫᱟᱲᱮᱭᱟᱜᱼᱟ ᱵᱚᱭᱦᱟ᱾ ᱢᱮᱱᱠᱷᱟᱱ ᱟᱢ ᱚᱞ ᱪᱤᱠᱤ ᱨᱮᱭᱟᱜ ᱯᱩᱨᱟᱹ ᱜᱨᱟᱢᱮᱴᱤᱠᱟᱞ ᱚᱠᱟ ᱱᱤᱭᱚᱢ ᱠᱟᱱᱟ, ᱚᱱᱟ ᱟᱢ ᱪᱮᱫ ᱢᱮ ᱵᱮᱥᱛᱮ᱾ ᱡᱟᱦᱟᱸᱭ ᱯᱮ ᱢᱮᱱᱫᱟ ᱞᱤᱝᱜᱩᱭᱤᱥᱴᱤᱠ ᱥᱴᱟᱰᱤ ᱵᱟᱝ ᱦᱩᱭ ᱠᱟᱱᱟ, ᱞᱤᱝᱜᱩᱭᱤᱥᱴᱤᱠ ᱥᱴᱟᱰᱤ ᱵᱟᱝ ᱦᱩᱭ ᱠᱟᱱᱟ, ᱱᱚᱣᱟ ᱫᱚ ᱜᱟᱞᱟᱛ ᱠᱟᱛᱷᱟ ᱯᱮ ᱢᱮᱱᱫᱟ᱾ ᱞᱤᱝᱜᱩᱭᱤᱥᱴᱤᱠ ᱥᱴᱟᱰᱤ ᱚᱞ ᱪᱤᱠᱤ ᱨᱮᱭᱟᱜ ᱦᱩᱭ ᱟᱠᱟᱱᱟ, ᱯᱨᱚᱢᱟᱱᱤᱛ ᱱᱚᱣᱟ ᱪᱤᱠᱤ ᱠᱟᱱᱟ, ᱥᱟᱨᱴᱤᱯᱷᱟᱭᱤᱰ ᱪᱤᱠᱤ ᱠᱟᱱᱟ᱾ ᱱᱚᱣᱟ ᱚᱞ ᱪᱤᱠᱤ ᱤᱭᱩᱱᱤᱠᱳᱰ ᱦᱚᱸᱭ ᱧᱟᱢ ᱟᱠᱟᱫᱼᱟ᱾ ᱱᱤᱛᱚᱜ ᱮᱴᱟᱜ ᱵᱷᱟᱥᱟ ᱠᱚ ᱞᱮᱠᱟᱜᱮ ᱥᱟᱱᱛᱷᱟᱞᱤ ᱵᱷᱟᱥᱟ ᱨᱮᱦᱚᱸ ᱜᱩᱜᱚᱞ ᱴᱨᱟᱱᱥᱞᱮᱥᱚᱱ ᱦᱩᱭᱩᱜ ᱠᱟᱱᱟ, ᱚᱞ ᱪᱤᱠᱤ ᱛᱮ ᱚᱱᱟ ᱦᱚᱸ ᱴᱨᱟᱱᱥᱞᱮᱥᱚᱱ ᱦᱩᱭᱩᱜ ᱠᱟᱱᱟ᱾ ᱟᱨ ᱵᱚᱦᱩᱛ ᱟᱥᱟᱱ, ᱤᱡᱤ ᱣᱮ ᱛᱮ ᱴᱨᱟᱱᱥᱞᱮᱥᱚᱱ ᱦᱩᱭᱩᱜᱼᱟ ᱚᱞ ᱪᱤᱠᱤ ᱛᱮ, ᱚᱞ ᱪᱤᱠᱤ ᱞᱤᱯᱤ ᱛᱮ ᱥᱟᱱᱛᱷᱟᱞᱤ ᱵᱷᱟᱥᱟ ᱨᱮᱭᱟᱜ ᱴᱨᱟᱱᱥᱞᱮᱥᱚᱱ ᱦᱩᱭᱩᱜ ᱠᱟᱱᱟ᱾ ᱪᱮᱫ ᱞᱮᱠᱟ ᱤᱝᱞᱤᱥ ᱨᱮᱭᱟᱜ ᱟᱱᱭᱚ ᱵᱷᱟᱥᱟ ᱥᱮ ᱮᱴᱟᱜ ᱮᱴᱟᱜ ᱵᱷᱟᱥᱟ ᱨᱮ ᱛᱚᱨᱡᱚᱢ ᱦᱩᱭᱩᱜ ᱠᱟᱱᱟ, ᱚᱱᱠᱟ ᱜᱮ ᱚᱞ ᱪᱤᱠᱤ ᱥᱠᱨᱤᱯᱴ ᱛᱮ ᱥᱟᱱᱛᱷᱟᱞᱤ ᱨᱮᱭᱟᱜ ᱦᱚᱸ ᱛᱚᱨᱡᱚᱢᱟ ᱦᱩᱭ ᱫᱟᱲᱮᱭᱟᱜᱼᱟ᱾ ᱜᱩᱜᱚᱞ ᱴᱨᱟᱱᱥᱞᱮᱥᱚᱱ ᱢᱚᱡᱩᱫ ᱢᱮᱱᱟᱜᱼᱟ ᱱᱤᱛᱚᱜ ᱫᱚ᱾ ᱟᱨ ᱱᱚᱣᱟ ᱵᱷᱟᱥᱟ ᱱᱤᱛᱚᱜ ᱫᱚ ᱟᱭᱢᱟ ᱰᱮᱵᱷᱞᱚᱯᱚᱜ ᱠᱟᱱᱟ, ᱫᱷᱤᱨᱮ ᱫᱷᱤᱨᱮ ᱥᱟᱱᱛᱷᱟᱞᱤ ᱵᱷᱟᱥᱟ ᱟᱵᱚᱣᱟᱜ ᱰᱮᱵᱷᱞᱚᱯᱚᱜ ᱠᱟᱱᱟ᱾ ᱟᱨ ᱱᱚᱣᱟ ᱚᱞ ᱪᱤᱠᱤ ᱦᱚᱛᱮ ᱛᱮᱜᱮ ᱰᱮᱵᱷᱞᱚᱯᱚᱜ ᱠᱟᱱᱟ᱾ ᱵᱚᱭᱦᱟ, ᱱᱚᱣᱟ ᱨᱮᱱ ᱵᱟᱹᱭᱨᱤ ᱫᱚ ᱟᱞᱚᱯᱮ ᱵᱮᱱᱟᱜ ᱛᱟᱵᱚᱱᱟ᱾ ᱵᱮᱥ ᱠᱚᱡ ᱛᱮ ᱚᱞ ᱪᱤᱠᱤ ᱵᱚᱱ ᱪᱮᱫ ᱢᱟ᱾ ᱛᱚᱵᱮ ᱢᱤᱫ ᱫᱤᱱ ᱟᱵᱚ ᱱᱚᱣᱟ ᱵᱤᱥᱥᱚ ᱥᱮ ᱣᱟᱨᱞᱰ ᱨᱮ ᱟᱵᱚᱣᱟᱜ ᱞᱤᱯᱤ ᱟᱨ ᱵᱷᱟᱥᱟ ᱩᱯᱨᱩᱢ ᱛᱟᱦᱮᱱᱟ, ᱡᱤᱣᱮᱫ ᱛᱟᱦᱮᱱᱟ᱾ ᱚᱱᱟ ᱤᱭᱟᱹᱛᱮ ᱚᱞ ᱪᱤᱠᱤ ᱨᱮᱭᱟᱜ ᱵᱮᱱᱮ ᱵᱟᱹᱭᱨᱤ ᱵᱟᱹᱜᱤ ᱠᱟᱛᱮ, ᱚᱞ ᱪᱤᱠᱤ ᱨᱮᱭᱟᱜ ᱨᱟᱯᱟᱪᱟᱜ ᱵᱟᱹᱜᱤ ᱠᱟᱛᱮ, ᱫᱮ ᱵᱚᱭᱦᱟ ᱞᱮᱠᱟ ᱵᱚᱱ ᱛᱟᱦᱮᱱ ᱢᱟ ᱟᱨ ᱚᱞ ᱪᱤᱠᱤ ᱨᱮᱭᱟᱜ ᱵᱚᱱ ᱥᱟᱯᱳᱨᱴ ᱢᱟ᱾ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱡᱚᱦᱟᱨ᱾